ᱞᱮᱠᱟ ᱚᱱᱟ ᱫᱚ ᱵᱤᱪᱟᱹᱨ ᱦᱩᱭᱩᱜ ᱠᱟᱱᱟ? ᱱᱚᱝᱠᱟ ᱵᱮᱵᱟᱹᱲᱤᱡ ᱡᱟᱦᱟᱱᱟᱜ ᱜᱮ ᱵᱚᱠᱟᱜᱤᱨᱤ ᱠᱟᱱᱟᱭ, ᱵᱮᱵᱩᱡᱽ ᱨᱮ᱾ ᱚᱱᱠᱟᱱᱟᱜ ᱫᱚ ᱟᱞᱮ ᱡᱮᱞᱮ ᱥᱟᱨᱟ ᱞᱤᱸᱜᱮ ᱛᱮᱫᱚ ᱟᱞᱮ ᱠᱟᱛᱷᱟ ᱚᱱᱟ ᱨᱮᱦᱚᱸ ᱢᱮᱱ ᱵᱟᱞᱮ ᱫᱟᱲᱮᱭᱟᱜ ᱠᱟᱱᱟ᱾ ᱟᱯᱮ ᱥᱚᱸᱜᱮ ᱧᱮᱯᱮᱞ ᱵᱟᱞᱮ ᱥᱟᱱᱟᱭᱟ, ᱵᱩᱡᱷᱞᱮ? ᱟᱨ ᱨᱮᱱ ᱡᱩᱫᱤ ᱪᱤᱞᱤ ᱦᱚᱸ ᱵᱟᱹᱱᱩᱜ ᱠᱚ ᱛᱟᱭᱟ, ᱟᱭᱳ ᱵᱟᱵᱟ ᱵᱚᱠᱚ ᱵᱚᱭᱦᱟ ᱪᱤᱞᱤ ᱦᱚᱸ ᱵᱟᱹᱱᱩᱜ ᱠᱚ ᱛᱟᱭᱟ, ᱢᱮᱱᱠᱷᱟᱱ ᱟᱞᱮ ᱨᱮᱱ ᱛᱚ ᱦᱮᱱᱟᱜ ᱠᱚ ᱛᱟᱞᱮᱭᱟ᱾ ᱢᱮᱱᱟᱜ ᱠᱚ ᱛᱟᱞᱮ ᱜᱮᱭᱟ ᱥᱮ ᱟᱞᱮ ᱨᱮᱱ ᱫᱚ᱾ ᱩᱱᱤ ᱡᱩᱫᱤ ᱵᱟᱭ ᱵᱟᱲᱟᱭᱟ, ᱛᱚ ᱟᱞᱚᱭ ᱢᱮᱱ ᱵᱟᱲᱟᱭ ᱢᱟ ᱱᱚᱣᱟ ᱠᱟᱛᱷᱟ ᱠᱚ, ᱟᱨ ᱚᱱᱟ ᱪᱮᱫ ᱪᱮᱱᱮᱞ ᱫᱚ ᱚᱱᱟ ᱠᱚ ᱵᱟᱭ ᱤᱫᱤᱭᱟ᱾ ᱟᱞᱚᱭ ᱵᱮᱱᱟᱭ ᱢᱟ ᱚᱱᱟ ᱵᱷᱤᱰᱤᱭᱳ ᱠᱚᱫᱚ᱾ ᱟᱨ ᱵᱟᱨ ᱦᱚᱲ ᱦᱚᱲ ᱤᱠᱟᱹ ᱫᱚ ᱦᱚᱲᱟᱜ ᱧᱮᱞ ᱧᱮᱞ ᱛᱮᱜᱮ ᱚᱱᱟ ᱠᱚ ᱵᱮᱱᱟᱣᱮᱫᱟ᱾ ᱡᱟᱶᱟᱭ ᱜᱚᱢᱠᱮ ᱦᱮᱱᱟᱜ ᱠᱚᱣᱟ, ᱦᱚᱯᱚᱱ ᱮᱨᱟ ᱦᱮᱱᱟᱜ ᱠᱚᱣᱟ᱾ ᱟᱡ ᱦᱤᱡᱩᱜ ᱢᱟᱭ ᱟᱨ ᱵᱤᱪᱟᱹᱨ ᱠᱟᱛᱟᱞᱮ ᱢᱟᱭ᱾ ᱵᱟᱭ, ᱩᱱᱤ ᱵᱟᱭ ᱵᱟᱲᱟᱭ ᱜᱮ ᱵᱟᱹᱱᱩᱜ ᱛᱟᱭᱟ᱾ ᱪᱮᱫ ᱵᱤᱪᱟᱹᱨ ᱵᱟᱭ ᱵᱟᱲᱟᱭᱟ᱾ ᱦᱤᱡᱩᱜ ᱢᱟᱭ ᱛᱚ᱾ ᱩᱱᱤ ᱮᱴᱟᱜ ᱦᱚᱲ ᱟᱨᱚ ᱦᱮᱱᱟᱜ ᱠᱚᱣᱟ, ᱥᱚᱢᱟᱡᱽ ᱥᱩᱥᱟᱹᱨᱤᱭᱟᱹ ᱦᱮᱱᱟᱜ ᱠᱚᱣᱟ, ᱢᱮᱱᱠᱷᱟᱱ ᱩᱱᱤ ᱫᱚ ᱵᱟᱭ ᱦᱮᱡ ᱫᱟᱲᱮᱭᱟᱜ ᱠᱟᱱᱟ ᱟᱡ᱾ ᱩᱱᱤ ᱵᱟᱭ ᱩᱱᱟᱹᱜ ᱵᱮᱢᱟᱱ᱾ ᱵᱟᱭ ᱵᱟᱲᱟᱭ ᱢᱮᱱᱠᱷᱟᱱ ᱪᱮᱫ ᱟᱡ ᱨᱮᱱ ᱫᱚ ᱵᱟᱹᱱᱩᱜ ᱠᱚᱣᱟ ᱜᱚᱜᱚ ᱥᱮ ᱵᱟᱵᱟ, ᱩᱱᱤ ᱫᱚ ᱮᱠᱟᱭ ᱜᱮ ᱡᱚᱱᱢᱚ ᱪᱟᱸᱫᱚᱭ ᱮᱢ ᱟᱠᱟᱫᱮᱭᱟ ᱵᱚᱞᱮ ᱛᱮ ᱱᱚᱜᱼᱚ ᱱᱩᱱᱟᱹᱜ ᱜᱟᱱ ᱵᱮᱢᱟᱱ ᱫᱚᱭ ᱢᱮᱱ ᱟᱠᱟᱫᱟ᱾ ᱟᱹᱲᱤᱥ ᱜᱮ ᱵᱩᱡᱩᱜ ᱠᱟᱱᱟ᱾ ᱟᱹᱲᱤᱥ ᱜᱮ, ᱢᱮᱱ ᱜᱮ ᱵᱟᱝ ᱠᱩᱞᱟᱹᱜ ᱠᱟᱱ ᱛᱟᱞᱮᱭᱟ᱾ ᱟᱞᱮ ᱫᱚ ᱚᱱᱠᱟ ᱫᱚ ᱵᱟᱞᱮ ᱢᱮᱱᱟ, ᱟᱞᱮ ᱫᱚ ᱟᱡᱚᱫᱤᱭᱟᱹ ᱵᱩᱨᱩ ᱟᱞᱮ ᱨᱮᱱ ᱜᱤᱫᱽᱨᱟᱹ ᱠᱚ ᱥᱟᱢᱟᱝ ᱨᱮᱦᱚᱸ ᱧᱮᱯᱮᱞᱚᱜ ᱢᱟ ᱥᱟᱱᱟᱭᱮᱫ ᱞᱮᱭᱟ᱾ ᱠᱟᱨᱚᱱ ᱠᱟᱱᱟ ᱚᱱᱛᱮ ᱨᱮᱱ ᱦᱚᱲ ᱫᱚ ᱵᱮᱥᱤ ᱜᱮᱠᱚ ᱵᱟᱥᱚᱱᱟ ᱪᱮᱞᱮ ᱚᱱᱟ ᱠᱚᱫᱚ᱾ ᱟᱞᱮ ᱫᱚ ᱵᱮᱝᱜᱚᱞ ᱨᱮᱫᱚ ᱵᱟᱝ ᱠᱚ ᱵᱟᱥᱚᱱᱟ᱾ ᱢᱮᱱᱟᱜ ᱠᱚ ᱛᱟᱞᱮᱭᱟ ᱡᱩᱣᱟᱹᱱ ᱜᱤᱫᱽᱨᱟᱹ᱾ ᱦᱮᱸ, ᱡᱩᱫᱤ ᱚᱱᱠᱟ ᱵᱟᱥᱚᱱ ᱫᱚ ᱢᱮᱱᱠᱷᱟᱱ ᱟᱞᱮ ᱞᱮ ᱵᱟᱥᱚᱱᱟ, ᱵᱟᱞᱮ ᱵᱟᱥᱚᱱᱟ ᱟᱞᱮ ᱫᱚ ᱚᱱᱠᱟ ᱫᱚ᱾ ᱛᱟᱦᱚᱞᱮ ᱜᱤᱫᱽᱨᱟᱹ ᱯᱤᱫᱽᱨᱟᱹ ᱢᱤᱫ ᱴᱷᱮᱱ ᱞᱮ ᱚᱰᱚᱠ ᱵᱚᱞᱚᱜ ᱠᱟᱱᱟ ᱟᱨ ᱚᱱᱠᱟᱱ ᱠᱟᱛᱷᱟ ᱞᱮ ᱟᱸᱡᱚᱢ ᱫᱟ, ᱧᱮᱞᱚᱜ ᱠᱟᱱᱟ᱾ ᱟᱞᱮ ᱫᱚ ᱪᱮᱫ ᱞᱮᱠᱟ ᱞᱮ ᱵᱩᱡᱽ ᱫᱟ? ᱟᱞᱮ ᱡᱩᱫᱤ ᱫᱳᱥ ᱠᱟᱜ ᱜᱮᱭᱟᱞᱮ ᱥᱮ ᱜᱩᱱᱟᱹ ᱠᱟᱜ ᱜᱮᱞᱮ, ᱦᱤᱡᱩᱜ ᱢᱮ, ᱱᱚᱣᱟ ᱴᱷᱮᱱ ᱦᱤᱡᱩᱜ ᱢᱮ, ᱠᱩᱞᱤ ᱞᱮᱢᱮ᱾ ᱩᱱᱟᱹᱜ ᱜᱟᱱ ᱜᱮᱞᱮ ᱫᱳᱥ ᱠᱟᱫᱟ᱾ ᱟᱞᱮ ᱵᱩᱨᱩ ᱵᱟᱨᱚᱵᱟᱨᱤ ᱞᱮ ᱫᱳᱥ ᱠᱟᱜ ᱜᱮᱭᱟ᱾ ᱟᱨ ᱟᱯᱮ ᱫᱚ ᱵᱟᱯᱮ ᱪᱤᱠᱟᱹ ᱯᱮ ᱦᱤᱡᱩᱜ ᱠᱟᱱᱟ? ᱟᱨ ᱩᱱᱤ ᱫᱚ ᱮᱠᱳ ᱜᱮ ᱵᱟᱭ ᱦᱤᱡᱩᱜ ᱠᱟᱱᱟ᱾ ᱪᱮᱫ ᱤᱱᱟᱹ ᱵᱚᱛᱚᱨᱚᱜ ᱠᱟᱱᱟ, ᱪᱮᱫ ᱞᱟᱹᱜᱤᱫ ᱵᱮᱱᱟᱣ ᱮᱫᱟ? ᱚᱱᱟ ᱵᱷᱤᱰᱤᱭᱳ ᱠᱚᱨᱮ ᱫᱚ ᱟᱞᱚ ᱜᱷᱩᱥ ᱜᱩᱰᱩ ᱟᱨ ᱵᱮᱢᱟᱱ᱾ ᱟᱨ ᱟᱨᱚ ᱢᱮᱱᱟᱜ ᱠᱚᱜᱮᱭᱟ ᱛᱚ, ᱩᱱᱠᱩ ᱠᱚᱣᱟᱜ ᱧᱩᱛᱩᱢ ᱫᱚ ᱵᱟᱞᱮ, ᱟᱨᱚ ᱠᱚᱴᱟ ᱦᱮᱱᱟᱜ ᱠᱚᱜᱮᱭᱟ, ᱦᱮᱱᱟᱜ ᱫᱚ᱾ ᱧᱩᱛᱩᱢ ᱫᱚ ᱵᱟᱞᱮ ᱫᱤᱥᱟᱹ ᱫᱟᱲᱮᱭᱟᱜ ᱠᱟᱱᱟ᱾ ᱵᱟᱨᱭᱟ ᱫᱚ ᱰᱷᱮᱨ ᱞᱮ ᱵᱟᱲᱟᱭ ᱠᱤᱱᱟ, ᱟᱨᱚ ᱩᱱᱠᱩ ᱠᱚᱫᱚ ᱵᱟᱞᱮ ᱵᱩᱡᱽ ᱫᱟ ᱦᱟᱸᱜ ᱩᱱᱟᱹᱜ ᱫᱚ᱾